ᱵᱟᱹᱨᱤᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱹᱨᱤᱭᱟᱹᱲ ᱦᱟᱸᱥᱫᱟ᱾ ᱛᱮᱦᱮᱧ ᱟᱵᱚᱧ ᱞᱟᱹᱭ ᱟᱸᱡᱚᱢ ᱟᱯᱮ ᱠᱟᱱᱟ ᱜᱟᱵᱮ ᱟᱲᱟᱝ ᱠᱷᱚᱱᱟᱜ ᱛᱤᱱᱟᱹᱜ ᱜᱟᱱ ᱵᱷᱮᱱᱛᱟ ᱠᱟᱛᱷᱟ᱾ ᱤᱧᱟᱹᱜ ᱪᱮᱱᱮᱞ ᱠᱚ ᱡᱟᱦᱟᱸᱭ ᱠᱚᱯᱮ ᱧᱮᱞᱮᱫ ᱛᱟᱵᱚᱱᱟ ᱟᱨ ᱯᱮ ᱥᱟᱵᱥᱠᱨᱟᱭᱤᱵ ᱟᱠᱟᱫ ᱛᱟᱵᱚᱱᱟ, ᱚᱱᱟ ᱞᱟᱹᱜᱤᱫ ᱛᱮ ᱥᱟᱨᱦᱟᱣ ᱛᱟᱦᱮᱱ ᱠᱟᱱᱟ᱾ ᱛᱚᱵᱮ ᱵᱟᱝ ᱵᱤᱞᱚᱢ ᱠᱟᱛᱮ ᱟᱫᱚ ᱵᱚ ᱮᱛᱚᱦᱚᱵ ᱞᱮᱜᱮ᱾ ᱥᱟᱺᱜᱤᱧ ᱨᱤᱱᱤᱡ ᱚᱡᱷᱟ ᱢᱟᱨᱟᱝ ᱥᱚᱠᱷᱟ᱾ ᱥᱟᱺᱜᱤᱧ ᱨᱤᱱᱤᱡ ᱚᱡᱷᱟ ᱢᱟᱨᱟᱝ ᱥᱚᱠᱷᱟ᱾ ᱚᱱᱟ ᱨᱮᱱᱟᱜ ᱢᱮᱱᱮᱛ ᱫᱚ ᱪᱮᱫ ᱦᱩᱭᱩᱜᱼᱟ? ᱚᱱᱟ ᱨᱮᱱᱟᱜ ᱢᱮᱱᱮᱛ ᱫᱚ ᱦᱩᱭᱩᱜ ᱠᱟᱱᱟ, ᱡᱟᱦᱟᱸᱭ ᱟᱯᱱᱟᱨᱟᱜ ᱮᱞᱟᱠᱟ ᱵᱟ ᱢᱩᱞᱩᱠ ᱠᱚᱨᱮ ᱠᱷᱚᱱᱟᱜ ᱥᱟᱦᱟ ᱧᱚᱜ ᱨᱤᱱᱤᱡ ᱦᱚᱲ, ᱩᱱᱤ ᱫᱚ ᱤᱱᱠᱟᱹ ᱜᱩᱱᱢᱟᱱ ᱦᱚᱲ ᱦᱚᱸ ᱟᱹᱰᱤ ᱢᱟᱨᱟᱝ ᱜᱩᱱᱢᱟᱱ ᱜᱚᱢᱠᱮ᱾ ᱤᱱᱟᱹ ᱛᱟᱭᱚᱢ ᱦᱩᱭᱩᱜ ᱠᱟᱱᱟ ᱴᱚᱞᱟ ᱨᱤᱱᱤᱡ ᱠᱩᱲᱤ ᱥᱩᱞᱩᱡ ᱥᱚᱨᱯᱚᱝ᱾ ᱚᱱᱟ ᱨᱮᱱᱟᱜ ᱢᱮᱱᱮᱛ ᱫᱚ ᱪᱮᱫ ᱦᱩᱭᱩᱜ ᱠᱟᱱᱟ? ᱚᱱᱟ ᱨᱮᱱᱟᱜ ᱢᱮᱱᱮᱛ ᱦᱩᱭᱩᱜ ᱠᱟᱱᱟ, ᱟᱯᱱᱟᱨ ᱟᱹᱛᱩ ᱨᱤᱱᱤᱡ ᱫᱚ ᱡᱟᱦᱟᱸ ᱛᱤᱱᱟᱹᱜ ᱞᱟᱥᱟᱬᱦᱮᱫ ᱦᱚᱲ ᱨᱮᱦᱚᱸ ᱜᱚᱱᱚᱝ ᱵᱟᱹᱱᱩᱜ ᱟᱱᱟᱜ ᱠᱟᱛᱷᱟ ᱢᱮᱱ ᱟᱠᱟᱱᱟ᱾ ᱤᱱᱟᱹ ᱛᱟᱭᱚᱢ ᱵᱚᱱ ᱧᱮᱞᱟ, ᱵᱷᱩᱜ ᱥᱮᱛᱟ ᱵᱟᱠᱚ ᱜᱮᱜᱮᱨᱟ᱾ ᱵᱷᱩᱜ ᱥᱮᱛᱟ ᱵᱟᱠᱚ ᱜᱮᱜᱮᱨᱟ᱾ ᱡᱟᱦᱟᱸᱭ ᱡᱟᱦᱟᱸ ᱞᱮᱠᱟᱭ ᱞᱟᱹᱭ ᱵᱟᱲᱟ ᱠᱟᱛᱮ ᱥᱚᱫᱚᱨᱚᱜᱼᱟ, ᱦᱟᱱᱟᱭᱟᱹᱧ ᱱᱟᱣᱟᱭᱟᱹᱧ ᱞᱟᱹᱭ ᱵᱟᱲᱟᱭᱟᱭ, ᱩᱱᱤ ᱥᱟᱹᱨᱤᱛᱮ ᱚᱱᱠᱟ ᱜᱮ ᱵᱟᱭ ᱦᱩᱭ ᱠᱚᱜᱼᱟ, ᱵᱟᱝᱠᱷᱟᱱ ᱚᱱᱠᱟ ᱵᱟᱭ ᱠᱟᱹᱢᱤ ᱫᱟᱲᱮᱭᱟᱜᱼᱟ ᱡᱚᱦᱚᱜ ᱱᱚᱝᱠᱟ ᱠᱚ ᱢᱮᱱᱟ᱾ ᱜᱤᱫᱽᱨᱟᱹ ᱪᱮ ᱜᱩᱯᱤᱭᱟᱢᱟ ᱵᱟᱭᱟᱨ ᱠᱟᱰᱟ᱾ ᱜᱤᱫᱽᱨᱟᱹ ᱪᱮ ᱜᱩᱯᱤᱭᱟᱢᱟ ᱵᱟᱭᱟᱨ ᱠᱟᱰᱟ᱾ ᱚᱱᱟ ᱨᱮᱱᱟᱜ ᱢᱮᱱ ᱫᱚ ᱪᱮᱫ ᱦᱩᱭᱩᱜ ᱠᱟᱱᱟ? ᱵᱟᱝ ᱯᱟᱹᱨᱩᱠᱷᱤᱭᱟᱹ ᱦᱚᱲ ᱦᱚᱛᱮᱛᱮ ᱡᱟᱦᱟᱱᱟᱜ ᱵᱟᱝ ᱦᱩᱭ ᱫᱟᱲᱮᱭᱟᱜ ᱠᱟᱛᱷᱟ ᱢᱮᱱ ᱟᱠᱟᱱᱟ᱾ ᱤᱱᱟᱹ ᱛᱟᱭᱚᱢ ᱠᱟᱹᱢᱤ ᱡᱟᱦᱟᱸ ᱞᱮᱠᱟ ᱠᱩᱲᱟᱹᱭ ᱚᱱᱠᱟ᱾ ᱠᱟᱹᱢᱤ ᱡᱟᱦᱟᱸ ᱞᱮᱠᱟ ᱠᱩᱲᱟᱹᱭ ᱚᱱᱠᱟ᱾ ᱚᱱᱟ ᱨᱮᱱᱟᱜ ᱢᱮᱱᱮᱛ ᱪᱮᱫ ᱦᱩᱭᱩᱜᱼᱟ? ᱚᱱᱟ ᱫᱚ ᱵᱩᱜᱤ ᱠᱟᱹᱢᱤ ᱠᱷᱟᱱ ᱵᱮᱥ ᱠᱩᱲᱟᱹᱭ ᱟᱨ ᱵᱟᱹᱲᱤᱡ ᱠᱟᱹᱢᱤ ᱠᱷᱟᱱ ᱫᱚ ᱵᱟᱹᱲᱤᱡ ᱚᱨᱡᱚ᱾ ᱤᱱᱟᱹ ᱛᱟᱭᱚᱢ ᱵᱟᱨᱭᱟ ᱰᱷᱚᱸᱜᱟ ᱨᱮ ᱫᱮᱡᱚᱜ ᱦᱚᱲ᱾ ᱵᱟᱨᱭᱟ ᱰᱷᱚᱸᱜᱟ ᱨᱮ ᱫᱮᱡᱚᱜ ᱦᱚᱲ, ᱚᱱᱟ ᱨᱮᱭᱟᱜ ᱢᱟᱱᱮᱛ ᱦᱩᱭᱩᱜ ᱠᱟᱱᱟ, ᱟᱫᱷᱟᱱ ᱦᱚᱲ ᱱᱮᱭᱟᱣ ᱱᱤᱯᱥᱟᱹ ᱠᱚᱨᱮ ᱵᱟᱱᱟᱨ ᱯᱟᱦᱴᱟ ᱦᱚᱲ ᱥᱟᱞᱟᱜ ᱜᱮ ᱦᱮᱞᱢᱮᱞ, ᱱᱚᱝᱠᱟᱱᱟᱜ ᱠᱚᱫᱚ ᱵᱟᱱᱟᱨ ᱰᱷᱚᱸᱜᱟ ᱨᱮ ᱫᱮᱡᱚᱜ ᱦᱚᱲ ᱠᱚ ᱢᱮᱱᱟ᱾ ᱤᱱᱟᱹ ᱛᱟᱭᱚᱢ ᱠᱩᱭᱞᱟᱹ ᱛᱚᱣᱟ ᱛᱮᱢ ᱟᱹᱨᱩᱵ ᱨᱮᱦᱚᱸ ᱦᱮᱸᱫᱮ ᱜᱮ ᱛᱟᱦᱮᱱᱟ᱾ ᱠᱩᱭᱞᱟᱹ ᱛᱚᱣᱟ ᱛᱮᱢ ᱟᱹᱨᱩᱵ ᱨᱮᱦᱚᱸ ᱦᱮᱸᱫᱮ᱾ ᱟᱹᱰᱤ ᱠᱚᱠᱞᱚ ᱦᱚᱲ ᱫᱚ ᱡᱟᱦᱟᱸ ᱜᱮᱢ ᱤᱛᱩᱱᱮ ᱤᱱᱠᱟᱹ ᱜᱮ᱾ ᱠᱷᱟᱨᱟᱯ ᱠᱟᱹᱢᱤ ᱯᱟᱹᱨᱠᱟᱹᱣ ᱦᱚᱲ ᱡᱟᱦᱟᱸ ᱜᱮᱢ ᱥᱤᱠᱷᱟᱹᱣ ᱯᱟᱲᱦᱟᱣᱮᱭᱟ, ᱩᱱᱤ ᱫᱚ ᱤᱱᱠᱟᱹ ᱜᱮ᱾ ᱤᱱᱟᱹ ᱛᱟᱭᱚᱢ ᱦᱩᱭᱩᱜ ᱠᱟᱱᱟ ᱠᱚᱭ ᱠᱩᱰᱤ ᱛᱮ ᱪᱟᱥ᱾ ᱠᱚᱭ ᱠᱩᱰᱤ ᱛᱮ ᱪᱟᱥ, ᱚᱱᱟ ᱨᱮᱱᱟᱜ ᱢᱮᱱᱮᱛ ᱫᱚ ᱪᱮᱫ ᱦᱩᱭᱩᱜ ᱠᱟᱱᱟ? ᱮᱴᱟᱜ ᱦᱚᱲ ᱟᱱᱛᱮ ᱡᱟᱦᱟᱱᱟᱜ ᱠᱟᱹᱢᱤ ᱟᱥᱚᱜ᱾ ᱛᱚᱵᱮ ᱛᱮᱦᱮᱧ ᱜᱮ ᱱᱤᱱᱟᱹᱜ ᱨᱮᱜᱮ ᱛᱮᱦᱮᱧᱟᱜ ᱯᱟᱲᱦᱟᱣ ᱫᱚᱵᱚᱱ ᱢᱩᱪᱟᱹᱫᱟ᱾ ᱛᱚᱵᱮ ᱢᱟ ᱮᱱᱠᱷᱟᱱ᱾